ᱤᱱᱟᱹᱝ ᱫᱚ ᱟᱞᱚᱢ ᱵᱷᱩᱞᱟᱹᱧᱟ᱾ ᱦᱮᱸ, ᱫᱟᱠᱟ ᱡᱚᱢ ᱡᱚᱠᱷᱚᱱ ᱩᱠᱩᱨ ᱵᱟᱝ ᱦᱩᱭᱩᱜᱼᱟ᱾ ᱱᱚᱛᱮ ᱠᱚᱭᱚᱜ ᱢᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱟᱨ ᱧᱮᱞᱮᱫᱼᱟ ᱯᱮ ᱟᱹᱞᱤᱧᱟᱜ ᱰᱮᱞᱤ ᱠᱚᱨᱢᱚ, ᱰᱤᱭᱩᱴᱤ ᱤᱧᱟᱹᱜ᱾ ᱪᱷᱩᱴᱟᱹᱣ ᱠᱟᱱᱟ ᱥᱮᱛᱟᱜ ᱯᱟᱭᱟᱨ ᱨᱮ ᱫᱟᱠᱟ ᱦᱚᱸ ᱵᱟᱭ ᱜᱷᱟᱥᱟᱣ ᱟᱠᱟᱱᱟ, ᱢᱩ ᱦᱚᱸ ᱵᱟᱭ ᱦᱩᱛᱩᱢ ᱟᱠᱟᱱᱟ, ᱯᱩᱨᱟᱹ ᱧᱮᱞ ᱟᱠᱟᱱᱟ, ᱯᱩᱨᱟᱹ᱾ ᱱᱚᱝᱠᱟ ᱞᱟᱹᱭᱟᱢ, ᱩᱱᱤᱭᱟᱜ ᱵᱮᱡᱡᱚᱛᱤ ᱠᱚᱨᱟᱭᱟᱢ ᱥᱮ ᱤᱧᱟᱜ ᱵᱮᱡᱡᱚᱛᱤ ᱠᱚᱨᱟᱭᱟᱢ? ᱦᱮᱸ? ᱟᱵᱟᱨ ᱪᱮᱫ ᱠᱚ ᱧᱟᱢᱟ ᱱᱤᱛᱚᱜ? ᱟᱨ ᱵᱟᱨᱭᱟ ᱵᱟᱨᱭᱟ ᱠᱩᱲᱤ ᱜᱤᱫᱽᱨᱟᱹ ᱚᱲᱟᱜ ᱨᱮ ᱛᱟᱦᱮᱸ ᱞᱮᱱᱠᱷᱟᱱ ᱡᱟ ᱦᱩᱭᱩᱜ ᱜᱮᱭᱟ᱾ ᱚᱱᱟ ᱫᱚ ᱤᱧᱟᱜ ᱫᱚ ᱵᱟᱝᱟ, ᱵᱤᱴᱤᱭᱟᱜ ᱩᱵ ᱠᱟᱱᱟ᱾ ᱟᱪᱪᱷᱟ, ᱵᱤᱴᱤ ᱜᱮ ᱪᱚᱸᱫᱟᱭ ᱛᱟᱦᱞᱮ᱾ ᱟᱨ ᱧᱮᱞ ᱢᱮ, ᱚᱱᱟ ᱥᱟᱭᱤᱡ ᱴᱟ ᱧᱮᱞ ᱢᱮ, ᱚᱱᱟ ᱩᱵ ᱨᱮᱱᱟᱜ ᱥᱟᱭᱤᱡ ᱴᱟ ᱧᱮᱞ ᱢᱮ, ᱟᱨ ᱯᱟᱛᱞᱟ ᱚᱱᱟ ᱜᱮᱛᱚ ᱞᱟᱹᱭ ᱤᱧ, ᱵᱤᱴᱤᱭᱟᱜ ᱩᱵ ᱫᱚ ᱪᱚᱸᱫᱟ, ᱩᱱᱤ ᱢᱟ ᱫᱟᱠᱟ ᱱᱤᱛᱚᱜ ᱜᱮ ᱱᱚᱝᱠᱟ ᱱᱚᱝᱠᱟ ᱮᱫᱟᱭ ᱥᱮ, ᱱᱚᱝᱠᱟ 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 ᱱᱚᱝᱠᱟ᱾ ᱛᱚ ᱵᱷᱤᱛᱤᱨ ᱠᱷᱚᱱ ᱫᱚ ᱚᱠᱟ ᱠᱷᱚᱱ ᱦᱤᱡᱩᱜ ᱠᱟᱱᱟ? ᱦᱟᱱᱮ, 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 ᱦᱟᱱᱮ᱾ ᱵᱟᱥ᱾ ᱢᱟᱱᱮ ᱟᱢ ᱪᱮᱛᱟᱱ ᱨᱮ ᱱᱮᱛᱟᱨ ᱫᱤᱱ ᱨᱮᱰᱤ ᱛᱟᱦᱮᱱ ᱠᱚᱜ ᱢᱮ, ᱡᱷᱚᱛᱚ ᱫᱚᱥ ᱱᱤᱛᱚᱜ ᱟᱢ ᱪᱮᱛᱟᱱ ᱨᱮ, ᱦᱮᱸ? ᱟᱨ ᱥᱮᱛᱟᱜ ᱯᱟᱭᱟᱨ ᱨᱮ ᱪᱮᱫᱟᱜ ᱨᱩᱢᱩᱜ ᱠᱟᱱᱟᱢ ᱟᱢ ᱫᱚ? ᱦᱟᱱᱮ, ᱦᱟᱱᱮ, ᱦᱟᱱᱮ ᱨᱩᱢᱩᱜ ᱠᱟᱱᱟᱭ᱾ ᱥᱮᱬᱟ ᱥᱮᱬᱟ ᱩᱵ ᱫᱚᱦᱚ ᱠᱟᱜ ᱛᱟᱹᱞᱤᱧ᱾ ᱩᱱᱤ ᱚᱱᱟ ᱨᱟᱲᱟᱭᱟ ᱱᱚᱰᱮ ᱠᱞᱤᱯ᱾ ᱦᱳᱭ, ᱟᱨ ᱚᱱᱟ ᱢᱮᱫ ᱥᱮᱱ ᱜᱮ ᱪᱟᱞᱟᱜ ᱠᱟᱱᱟ ᱩᱵ, ᱟᱨ ᱩᱱᱤ ᱠᱞᱤᱯ ᱞᱟᱲᱟᱭᱟ᱾ ᱦᱟᱱᱮ, ᱢᱟᱱᱮ ᱚᱥᱚᱥᱛᱤ ᱜᱮ ᱵᱩᱡᱷᱟᱹᱜᱼᱟᱭ᱾ ᱩᱱᱤ ᱫᱚ ᱪᱟᱦᱟᱭᱟ ᱥᱚᱵ ᱥᱚᱢᱚᱭ ᱩᱵ ᱫᱚ ᱡᱮᱱᱚ ᱪᱮᱫ ᱫᱚ ᱵᱟᱝ ᱞᱟᱜᱟ ᱛᱟᱦᱮᱱ ᱢᱟ ᱤᱧᱟᱹᱜ ᱩᱵ ᱨᱮ ᱱᱟ᱾ ᱛᱟᱦᱞᱮ ᱵᱮᱥ ᱵᱩᱡᱷᱟᱹᱜᱼᱟ, ᱠᱤᱱᱛᱩ ᱚᱱᱟ ᱢᱮᱫ ᱨᱮᱜᱮ ᱪᱟᱞᱟᱜᱼᱟ, ᱚᱱᱟ ᱫᱚ ᱚᱠᱚᱭ ᱵᱩᱡᱷᱟᱹᱣᱟ? ᱟᱨ ᱞᱚᱜᱚᱱ ᱞᱚᱜᱚᱱ ᱡᱚᱢ ᱢᱮ, ᱟᱹᱰᱤ ᱜᱟᱱ ᱠᱟᱹᱢᱤ ᱢᱮᱱᱟᱜᱼᱟ᱾ ᱦᱟᱹᱱᱤ, ᱦᱟᱹᱱᱤ ᱧᱮᱞ ᱢᱮ᱾ ᱦᱟᱹᱱᱤ ᱟᱨ ᱢᱤᱫᱴᱤᱡ, ᱦᱮᱸ᱾ ᱟᱨ ᱚᱱᱟ ᱫᱚ ᱱᱤᱛᱚᱜ ᱚᱴᱟᱝᱚᱜ ᱠᱟᱱ ᱫᱚ, ᱩᱱᱤ ᱚᱴᱟᱝ ᱦᱚᱪᱚᱭᱮᱫᱟᱭ᱾ ᱟᱪᱪᱷᱟ, ᱚᱱᱟ ᱦᱩᱰᱤᱧ ᱦᱩᱰᱤᱧ ᱜᱮ ᱤᱧᱟᱹᱜ ᱦᱩᱭ ᱫᱟᱲᱮᱭᱟᱜᱼᱟ, ᱟᱢ ᱞᱟᱹᱭ ᱢᱮᱥᱮ᱾ ᱪᱮᱫᱟᱜ ᱟᱢᱟᱜ ᱯᱟᱛᱞᱟ ᱫᱚ ᱵᱟᱹᱪᱩᱜ ᱛᱟᱢᱟ? ᱱᱟ, ᱤᱧᱟᱹᱜ ᱞᱚᱢᱵᱟ ᱞᱚᱢᱵᱟ ᱥᱮ᱾ ᱞᱚᱢᱵᱟ ᱞᱚᱢᱵᱟ, ᱵᱟᱵᱟ, ᱵᱟᱵᱟ, ᱢᱟᱱᱮ, ᱪᱮᱫ, ᱪᱮᱫ, ᱪᱮᱫ? ᱵᱚᱦᱚᱜ, ᱫᱤᱢᱟᱜᱽ ᱫᱚ ᱚᱠᱟᱨᱮ ᱫᱚᱦᱚ ᱟᱠᱟᱫ? ᱵᱚᱦᱚᱜ ᱨᱮᱜᱮ ᱢᱮᱱᱟᱜᱼᱟ᱾ ᱵᱚᱦᱚᱜ ᱨᱮᱢᱟ ᱵᱟᱝ ᱵᱩᱡᱷᱟᱹᱜ ᱠᱟᱱᱟ᱾ ᱴᱷᱚᱴᱱᱮ ᱨᱮ, ᱴᱷᱚᱴᱱᱮ ᱨᱮ᱾ ᱦᱟᱹᱱᱤ, ᱦᱟᱹᱱᱤ, ᱦᱟᱹᱱᱤ᱾ ᱩᱱᱤ ᱫᱚ ᱥᱮᱛᱟᱜ ᱯᱟᱭᱟᱨ ᱨᱮ ᱧᱮᱞ ᱛᱟᱵᱚᱱ ᱯᱮ᱾ ᱨᱟᱹᱥᱠᱟᱹ ᱧᱮᱞ ᱛᱟᱵᱚᱱ ᱯᱮ᱾ ᱚᱣᱟᱱ, ᱴᱩ, ᱛᱷᱨᱤ, ᱥᱴᱟᱨᱴ᱾ ᱦᱤᱡᱩᱜ᱾ ᱡᱚᱢ ᱠᱚᱫᱚ, ᱡᱚᱢ ᱠᱚᱫᱚᱧ ᱪᱟᱞᱟᱜ ᱤᱧ᱾ ᱞᱚᱜᱚᱱ ᱞᱚᱜᱚᱱ ᱡᱚᱢ ᱢᱮ᱾ ᱟᱵᱟᱨ ᱥᱮ ᱯᱟᱯᱟ ᱦᱤᱡᱩᱜᱼᱟ, ᱛᱚᱠᱷᱚᱱ ᱡᱚᱢᱟᱜ ᱧᱟᱢᱟᱢ ᱯᱟᱯᱟ ᱥᱟᱞᱟᱜ ᱞᱟᱧᱪ᱾ I know. ᱦᱮᱸ? ᱟᱭᱱᱚᱢᱟᱜ ᱛᱷᱟᱹᱨᱤ ᱠᱟᱱᱟ, ᱮᱢ ᱟᱠᱟᱫ ᱢᱮᱭᱟ᱾ ᱤᱧ ᱪᱮᱫᱟᱜ ᱮᱢ ᱟᱠᱟᱫᱤᱧᱟ? ᱵᱟ ᱵᱤᱴᱤ? ᱚᱱᱟ ᱠᱷᱟᱹᱛᱤᱨ ᱛᱮ ᱟᱭᱱᱚᱢ ᱡᱚᱢᱮᱫ ᱫᱚᱭ᱾ ᱦᱟᱹᱱᱤ, ᱦᱟᱹᱱᱤ, ᱠᱟᱹᱢᱤ ᱪᱮᱫ ᱦᱚᱸ ᱵᱟᱝ ᱦᱩᱭ ᱠᱟᱱᱟ, ᱥᱮᱛᱟᱜ ᱯᱟᱭᱟᱨ ᱠᱷᱚᱱ ᱜᱮ ᱩᱱᱤᱭᱟᱜ᱾ ᱚᱱᱟ ᱛᱷᱟᱹᱲᱤ ᱢᱟᱹᱲᱤ ᱪᱮᱫ ᱮᱢᱚᱜ ᱠᱟᱱᱟ? ᱦᱮᱸ᱾ ᱮᱢᱟᱹᱧ ᱠᱷᱟᱱ ᱢᱤᱫᱴᱮᱡ ᱵᱮᱝᱠ ᱮᱠᱟᱣᱩᱱᱴ ᱨᱮ ᱰᱮᱞᱤ ᱡᱚᱢᱟᱧ ᱢᱮ᱾ ᱚ᱾ ᱠᱷᱩᱞᱟᱣ ᱟᱢ ᱠᱟᱹᱱᱟᱹᱧ ᱢᱤᱫᱴᱮᱡ ᱮᱠᱟᱣᱩᱱᱴ᱾ ᱟᱪᱪᱷᱟ᱾ ᱵᱟ ᱵᱤᱴᱤ? ᱢᱟᱢᱟ᱾ ᱦᱮᱸ, ᱦᱟᱹᱱᱤ ᱧᱮᱞ ᱢᱮ, ᱦᱩ ᱞᱟᱹᱭ᱾ ᱵᱟ ᱵᱤᱴᱤ? ᱱᱮ᱾ ᱱᱮ, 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 ᱱᱮ᱾ ᱱᱮ, ᱱᱮ, ᱞᱟᱥᱴ, ᱞᱟᱥᱴ᱾ ᱟᱫᱚᱨ ᱤᱧ ᱵᱟᱵᱟ ᱦᱚᱸ ᱵᱟᱭ ᱠᱚᱨᱟᱣ ᱟᱠᱟᱫᱤᱧᱟ, ᱵᱟᱰᱟᱭᱟᱢ? ᱪᱚᱞᱚ᱾ ᱦᱟᱭ, ᱩᱞᱟᱹ ᱦᱚᱪᱚ ᱠᱮᱫᱮᱭᱟ᱾ ᱴᱮᱥᱴᱤ, ᱴᱮᱥᱴᱤ ᱢᱟᱢᱟ, ᱴᱮᱥᱴᱤ, ᱴᱮᱥᱴᱤ, ᱴᱮᱥᱴᱤ ᱢᱟᱢᱟ᱾ ᱴᱮᱝ, ᱴᱮᱝ, ᱴᱮᱝ᱾ ᱢᱟᱢᱟ, ᱟᱢᱟᱜ ᱵᱚᱦᱚᱜ ᱩᱠᱩᱲᱤ, ᱵᱚᱦᱚᱜ, ᱵᱚᱦᱚᱜ᱾ ᱪᱷᱤ, ᱵᱚᱦᱚᱜ ᱵᱟᱭ ᱫᱟᱲᱮᱭᱟᱜᱼᱟ᱾ ᱢᱟᱢᱟ, ᱢᱩ, ᱢᱩ᱾ ᱴᱟᱭᱩᱝ, ᱴᱟᱭᱩᱝ, ᱴᱟᱭᱩᱝ᱾ ᱴᱟᱭᱩᱝ, ᱴᱟᱭᱩᱝ, ᱴᱟᱭᱩᱝ᱾ ᱢᱟᱢᱟ, ᱟᱢ ᱡᱚᱢ ᱦᱟᱛᱟᱲ ᱢᱮ, ᱦᱳᱭ᱾ ᱦᱳᱭ᱾ ᱦᱳᱭ, ᱦᱳᱭ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱦᱟᱹᱠᱩ, ᱱᱚᱣᱟ ᱫᱚ ᱵᱤᱴᱤ ᱟᱡ ᱵᱟᱵᱟ ᱥᱮᱛᱟᱜ ᱨᱮᱜᱮ ᱟᱹᱜᱩ ᱦᱚᱴᱚ ᱠᱟᱫᱤᱧ ᱠᱷᱟᱱ᱾ ᱛᱚ ᱱᱚᱜᱼᱚᱭ ᱱᱤᱛᱚᱜ ᱯᱷᱩᱞ ᱠᱚᱯᱤ ᱟᱞᱩ ᱥᱟᱶᱛᱮ ᱪᱚᱸᱫᱟᱭᱤᱧ ᱱᱟᱦᱟᱜ᱾ ᱛᱚ ᱱᱚᱰᱮ ᱠᱚᱸᱰᱷᱟ ᱵᱟᱹᱭᱥᱟᱹᱣ ᱦᱩᱭ ᱠᱟᱹᱧ, ᱟᱨ ᱥᱟᱶᱛᱮ ᱟᱹᱰᱤ ᱪᱚᱨᱚᱠ ᱢᱤᱫᱴᱟᱝ ᱛᱟᱡᱟ ᱛᱟᱡᱟ ᱵᱮᱸᱜᱟᱲ ᱟᱹᱜᱩ ᱠᱟᱜ, ᱟᱹᱰᱤ ᱯᱩᱨᱟᱹ ᱞᱟᱹᱵᱤᱫ ᱜᱮᱭᱟ᱾ ᱛᱚ ᱵᱷᱟᱹᱵᱤ ᱤᱧ ᱱᱚᱣᱟᱛᱮ ᱵᱮᱸᱜᱟᱲ ᱨᱟᱯᱟᱜᱟᱹᱧ᱾ ᱟᱨ ᱥᱟᱶᱛᱮ ᱱᱚᱰᱮ ᱠᱟᱹᱴᱤᱡ ᱪᱩᱞᱩᱝ ᱱᱚᱣᱟ ᱪᱮᱫ ᱞᱟᱹᱭ ᱜᱮᱭᱟ ᱠᱚ, ᱦᱟᱹᱠᱩ ᱨᱮᱱᱟᱜ ᱜᱮ ᱞᱟᱡ, ᱱᱚᱣᱟ ᱦᱚᱸ ᱠᱟᱹᱴᱤᱡ ᱵᱮᱸᱜᱟᱲ ᱟᱹᱞᱩ ᱥᱟᱞᱟᱜ ᱜᱷᱚᱱᱴᱚ ᱞᱮᱠᱟ ᱵᱮᱱᱟᱣᱤᱧ᱾ ᱟᱨ ᱥᱟᱶᱛᱮ ᱱᱚᱜᱼᱚᱭ ᱧᱮᱞ ᱫᱟᱲᱮᱭᱟᱜ ᱠᱟᱱᱟ ᱯᱮ ᱫᱷᱩᱱᱤᱭᱟᱹ ᱥᱟᱠᱟᱢ᱾ ᱛᱚ ᱠᱤᱪᱷᱤ ᱦᱟᱣ ᱢᱮᱱᱟᱜ ᱜᱮᱭᱟ, ᱚᱱᱟ ᱦᱟᱣ ᱞᱟᱹᱜᱤᱫ ᱱᱚᱣᱟ ᱫᱷᱩᱱᱤᱭᱟᱹ ᱥᱟᱠᱟᱢ ᱫᱚᱦᱚ ᱠᱟᱹᱧ᱾ ᱟᱨ ᱱᱚᱛᱮ ᱨᱮ ᱧᱮᱞ ᱛᱟᱵᱚᱱ ᱯᱮ ᱵᱤᱴᱤ ᱪᱮᱫ ᱪᱤᱠᱟᱹᱭᱮᱫᱼᱟᱭ᱾ ᱢᱟᱢᱟ, ᱟᱞᱚ ᱠᱟᱹᱴᱤᱡ ᱠᱚᱢ ᱜᱮᱭᱟ, ᱠᱟᱨᱚᱱ ᱟᱞᱚ ᱢᱟ ᱦᱟᱱᱛᱮ ᱨᱮ ᱢᱮᱱᱟᱜᱼᱟ, ᱟᱨ ᱩᱱᱤ ᱟᱞᱚᱴᱟ ᱫᱟᱱᱟᱝ ᱠᱟᱛᱮ ᱫᱩᱲᱩᱵ ᱟᱠᱟᱱᱟᱭ᱾ ᱛᱚ ᱱᱚᱱᱛᱮ ᱨᱮ ᱠᱟᱹᱴᱤᱡ ᱪᱩᱞᱩᱝ ᱮᱢ ᱟᱠᱟᱫᱤᱧ ᱠᱟᱱᱟ ᱠᱷᱮᱞ ᱞᱟᱹᱜᱤᱫ ᱢᱚᱴᱚᱨ ᱥᱩᱴᱤ᱾ ᱛᱚ ᱛᱮᱦᱮᱧ ᱫᱚ ᱢᱚᱴᱚᱨ ᱥᱩᱴᱤ ᱛᱮ ᱵᱮᱱᱟᱣᱤᱧ ᱦᱟᱸᱜ ᱩᱛᱩ, ᱟᱨ ᱢᱚᱴᱚᱨ ᱥᱩᱴᱤ ᱫᱚ ᱠᱟᱹᱴᱤᱡ ᱪᱩᱞᱩᱝ ᱠᱷᱮᱞ ᱞᱟᱹᱜᱤᱫ ᱮᱢ ᱟᱠᱟᱫᱤᱧ᱾ ᱢᱟᱢᱟ, ᱠᱷᱮᱞᱮᱜ ᱟᱢ? ᱠᱟᱹᱴᱤᱡ ᱪᱩᱞᱩᱝ ᱠᱷᱮᱞ ᱦᱟᱛᱟᱲ ᱢᱮ, ᱦᱮᱸ? ᱛᱚ ᱤᱧ ᱯᱷᱟᱴᱟᱯᱷᱟᱴ ᱞᱚᱜᱚᱱ ᱞᱚᱜᱚᱱ ᱤᱧ ᱪᱚᱸᱫᱟ ᱞᱟᱹᱜᱤᱫ᱾ ᱧᱩᱨ ᱠᱮᱜ ᱟᱢ ᱛᱚ? ᱦᱮᱸ᱾ ᱧᱩᱨ ᱠᱮᱜ ᱟᱢ? ᱦᱮᱸ᱾ ᱮᱦᱮ, ᱧᱩᱨ ᱠᱮᱜᱼᱟᱭ ᱵᱤᱴᱤ ᱫᱚ᱾ ᱡᱷᱚᱛᱚ ᱧᱩᱨ ᱠᱮᱜᱼᱟᱭ᱾ ᱱᱮ, ᱟᱞᱚᱢ ᱡᱚᱢᱟ, ᱦᱮᱸ? ᱠᱷᱟᱹᱞᱤ ᱠᱷᱮᱞ ᱦᱟᱛᱟᱲ ᱢᱮ᱾ ᱱᱮ, ᱪᱚᱸᱫᱟᱭ ᱢᱮ ᱱᱚᱰᱮ᱾ ᱟᱢ ᱫᱚ ᱱᱚᱰᱮ ᱪᱚᱸᱫᱟᱭ ᱢᱮ, ᱤᱧ ᱞᱚᱜᱚᱱ ᱞᱚᱜᱚᱱ ᱩᱛᱩ ᱪᱚᱸᱫᱟ ᱞᱟᱹᱜᱤᱫ, ᱴᱷᱤᱠ ᱜᱮᱭᱟ? ᱢᱟᱢᱟ? ᱩᱵ ᱨᱮᱱᱟᱜ ᱚᱵᱚᱥᱛᱷᱟ ᱧᱮᱞ ᱛᱟᱵᱚᱱ ᱯᱮ᱾ ᱫᱩᱲᱩᱵ ᱛᱟᱞᱟᱝ ᱢᱮ᱾ ᱢᱤᱫᱴᱟᱝ ᱫᱚ ᱪᱮᱛᱟᱱ ᱥᱮ, ᱢᱤᱫᱴᱟᱝ ᱫᱚ ᱥᱟᱭᱤᱰ ᱥᱮ, ᱪᱤᱠᱟᱹ ᱠᱟᱱ ᱛᱟᱢᱟ ᱢᱟᱢᱟ? ᱟᱨ ᱱᱚᱜᱼᱚᱭ ᱩᱵ ᱛᱚᱞ ᱦᱚᱪᱚ ᱠᱟᱭ, ᱚᱱᱟᱜᱮ ᱟᱹᱰᱤ ᱢᱟᱨᱟᱝ ᱠᱟᱛᱷᱟ᱾ ᱦᱳᱭ, ᱱᱟ ᱵᱮᱥ ᱜᱮ ᱛᱚᱞ ᱞᱮᱭ᱾ ᱛᱟᱦᱮᱸ ᱞᱮᱱᱟ ᱴᱷᱤᱠ ᱜᱮᱭᱟ, ᱟᱫᱚ ᱡᱟᱹᱯᱤᱫ ᱞᱮᱭᱟ ᱥᱮ ᱚᱱᱟ ᱠᱷᱟᱹᱛᱤᱨ ᱛᱮ᱾ ᱤᱧ ᱞᱟᱹᱜᱤᱫ ᱵᱚᱞᱛᱮ ᱵᱟᱭ ᱠᱚᱨᱟᱣ ᱦᱚᱪᱚ ᱟᱢ ᱠᱟᱱᱟ᱾ ᱦᱮᱸ᱾ ᱟᱨ ᱱᱚᱜᱼᱚᱭ ᱡᱚᱢ ᱫᱩᱲᱩᱵ ᱦᱩᱭ ᱠᱟᱱᱟ ᱱᱟᱦᱟᱜ᱾ ᱟᱨ ᱛᱮᱦᱮᱧᱟᱜ ᱢᱮᱱᱩ ᱨᱮᱥᱤᱯᱤ ᱛᱮᱦᱮᱧ ᱥᱚᱠᱛᱚ ᱜᱮ ᱢᱮᱱᱟᱜᱼᱟ᱾ ᱦᱟᱹᱠᱩ ᱟᱨ ᱵᱟᱦᱟ ᱠᱚᱵᱤ ᱩᱛᱩ, ᱨᱟᱥᱮ, ᱱᱚᱣᱟ ᱫᱚ ᱞᱟᱡ ᱟᱨ ᱵᱚᱦᱚᱜ ᱨᱮᱱᱟᱜ᱾ ᱵᱚᱦᱚᱜ ᱫᱚ ᱵᱟᱝ ᱢᱮᱥᱟ ᱟᱠᱟᱱᱟ᱾ ᱵᱟᱝ ᱢᱮᱥᱟ ᱟᱠᱟᱱᱟ ᱵᱟᱝ? ᱱᱚᱣᱟ ᱫᱚ ᱞᱟᱡ ᱜᱷᱟᱱᱴᱚ᱾ ᱦᱳᱭ, ᱵᱮᱸᱜᱟᱲ, ᱥᱤᱢ᱾ ᱟᱨ ᱵᱮᱸᱜᱟᱲ ᱵᱷᱚᱨᱛᱟ᱾ ᱦᱳᱭ᱾ ᱥᱟᱶᱛᱮ ᱦᱟᱣ ᱪᱚᱴᱱᱤ᱾ ᱦᱟᱣ ᱪᱚᱴᱱᱤ ᱱᱟᱣᱟ ᱥᱴᱟᱭᱤᱞ ᱨᱮ, ᱞᱟᱦᱟ ᱵᱷᱤᱰᱤᱭᱳ ᱨᱮ ᱧᱮᱞ ᱟᱠᱟᱫ ᱯᱮ ᱥᱮ ᱵᱟᱝᱟ? ᱦᱳᱭ᱾ ᱚᱱᱟ ᱫᱚ ᱫᱷᱚᱱᱤᱭᱟᱹ ᱥᱟᱠᱟᱢ ᱵᱟᱹᱧ ᱛᱟᱦᱮᱸ ᱞᱮᱱᱟ᱾ ᱛᱮᱦᱮᱧ ᱫᱚ ᱫᱷᱚᱱᱤᱭᱟᱹ ᱥᱟᱠᱟᱢ ᱜᱤᱰᱤ ᱠᱟᱱᱟ, ᱟᱞᱜᱟ ᱜᱮ ᱯᱷᱞᱮᱵᱟᱨ ᱦᱤᱡᱩᱜ ᱠᱟᱱᱟ᱾ ᱟᱞᱜᱟ ᱜᱮ ᱦᱤᱡᱩᱜ ᱠᱟᱱᱟ? ᱠᱷᱟᱹᱞᱤ ᱦᱟᱺᱰᱤ ᱵᱟᱠᱷᱟᱱ ᱵᱟᱥᱮ᱾ ᱢᱟᱢᱟ᱾ ᱟᱨ ᱟᱢ ᱫᱚ? ᱩᱱᱤ ᱫᱚ ᱠᱷᱟᱹᱞᱤ ᱡᱷᱟᱢᱯᱟᱜ ᱟᱭ, ᱱᱚᱜᱼᱚᱭ᱾ ᱪᱚᱞᱚ᱾ ᱡᱚᱛᱚ ᱜᱮ ᱵᱮᱥ ᱟᱠᱟᱱᱟ᱾ ᱦᱳᱭ᱾ ᱡᱚᱛᱚ ᱜᱮ ᱵᱮᱥ ᱟᱠᱟᱱᱟ᱾ ᱡᱚᱛᱚ, ᱢᱟᱱᱮ, ᱦᱟᱣ᱾ ᱡᱚᱛᱚ ᱜᱮ ᱴᱮᱥᱴᱤ ᱱᱟ? ᱦᱮᱸ, ᱛᱮᱦᱮᱧ ᱫᱚ᱾ ᱛᱚ ᱪᱚᱞᱚ, ᱯᱷᱚᱴᱟᱯᱷᱚᱴ ᱡᱚᱢ ᱞᱮᱜᱮ ᱵᱚᱱ᱾ ᱟᱨ ᱤᱧ ᱟᱨ ᱵᱤᱴᱤᱭᱟᱜ ᱦᱚᱸ ᱟᱹᱜᱩ ᱛᱟᱨᱟ ᱟᱠᱟᱧ ᱱᱟᱦᱟᱜ᱾ ᱱᱤᱛᱚᱜ ᱡᱚᱢᱟᱞᱤᱧ ᱱᱟᱦᱟᱜ ᱟᱹᱞᱤᱧ ᱦᱚᱸ᱾ ᱡᱚᱢ ᱞᱮᱜᱮ ᱞᱤᱧ᱾ ᱡᱚᱢ ᱞᱮᱜᱮ᱾ ᱤᱱᱟᱹᱝ ᱫᱚ ᱟᱞᱚᱢ ᱵᱩᱞᱟᱹᱭᱤᱧᱟ᱾ ᱦᱮᱸ, ᱫᱟᱠᱟ ᱡᱚᱢ ᱡᱚᱠᱷᱚᱱ ᱩᱠᱩᱨ ᱵᱟᱝ᱾ ᱟᱪᱪᱷᱟ, ᱟᱪᱪᱷᱟ, ᱦᱳ, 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 ᱮᱢᱟᱢᱤᱧ, ᱮᱢᱟᱢᱤᱧ, ᱮᱢᱟᱢᱤᱧ᱾ ᱠᱟᱴᱟ ᱠᱚ ᱡᱚᱴᱮᱫ ᱠᱟᱛᱮ ᱯᱩᱨᱟᱹ ᱠᱚᱭᱮᱜ ᱢᱮᱭᱟᱭ᱾ ᱟᱹᱞᱤᱥᱤᱧ ᱠᱟᱱᱟᱭ ᱯᱩᱨᱟᱹ᱾ ᱦᱳᱭ᱾ ᱢᱤᱫᱴᱤᱡ ᱫᱚᱠᱟᱱ ᱧᱟᱢ ᱡᱚᱝᱟ ᱠᱟᱱᱟᱞᱤᱧ᱾ ᱵᱟᱠᱚ ᱮᱢᱟᱢ ᱠᱟᱱᱟ ᱠᱚ ᱢᱟᱢᱟ? ᱵᱟᱠᱚ ᱡᱚᱢᱟ ᱠᱚ ᱱᱚᱣᱟ ᱠᱚᱫᱚ᱾ ᱵᱮᱥ ᱜᱤᱫᱽᱨᱟᱹ ᱠᱟᱱᱟ᱾ ᱴᱮᱥᱴᱤ ᱢᱟᱢᱟ? ᱴᱮᱥᱴᱤ? ᱵᱟᱝ᱾ ᱵᱟᱝ, ᱱᱤᱛᱚᱜ ᱢᱟ ᱠᱚᱭ ᱵᱟᱝᱟ ᱵᱟᱝ ᱩᱰᱩᱠᱚᱜ ᱠᱟᱱᱟ᱾ ᱵᱟᱝᱟ ᱞᱟᱹᱭ ᱞᱮᱠᱷᱟᱱ ᱢᱟ ᱟᱨ ᱵᱟᱝ ᱧᱟᱢᱟᱢ᱾ ᱦᱟᱱᱮ ᱵᱚᱫᱢᱟᱥ᱾ ᱟᱨ ᱱᱤᱛᱚᱜ ᱡᱚᱢ ᱵᱟᱲᱟ ᱯᱚᱨᱮ ᱱᱚᱝᱠᱟ ᱞᱟᱹᱰᱩ ᱡᱚᱢ, ᱟᱦ, ᱪᱮᱫ ᱴᱮᱥᱴᱤ ᱱᱟ᱾ ᱟᱨ ᱵᱟᱨᱭᱟ ᱫᱚᱦᱚ ᱠᱟᱹᱧ, ᱚᱱᱟ ᱫᱚ ᱧᱤᱫᱟᱹ ᱞᱟᱹᱜᱤᱫ᱾ ᱚᱦ᱾ ᱱᱤᱱᱟᱹᱜ ᱫᱟᱢ ᱞᱟᱹᱜᱤᱫ᱾ ᱳ᱾ ᱟᱨ ᱱᱚᱣᱟ ᱥᱟᱭᱤᱰ ᱨᱮ ᱵᱟᱢ ᱡᱚᱢᱟ? ᱤᱧᱟᱹᱜ ᱫᱩᱞᱟᱹᱲ᱾ ᱫᱩᱞᱟᱹᱲ᱾ ᱥᱟᱨᱟᱡᱽ᱾ ᱮᱭ ᱛᱚ, ᱱᱚᱣᱟ ᱥᱟᱭᱤᱰ ᱨᱮᱫᱚ ᱵᱤᱴᱤ ᱞᱟᱹᱜᱤᱫ ᱫᱩᱞᱟᱹᱲ ᱟᱨ ᱦᱟᱱᱟ ᱥᱟᱭᱤᱰ ᱫᱚ ᱤᱧ ᱞᱟᱹᱜᱤᱫ ᱫᱩᱞᱟᱹᱲ ᱥᱟᱨᱮᱡ ᱠᱟᱜ ᱞᱤᱧᱟ᱾ ᱱᱟ, ᱦᱟᱹᱱᱤ, ᱦᱟᱹᱱᱤ᱾ ᱫᱮ ᱯᱟᱯᱟ᱾ ᱯᱟᱯᱟ ᱴᱷᱮᱱ ᱠᱷᱚᱱ ᱯᱟᱨᱢᱤᱥᱚᱱ ᱦᱮᱡ ᱞᱮᱠᱷᱟᱱ ᱛᱚᱵᱮ ᱜᱮ ᱢᱟᱢᱟ ᱮᱢᱚᱜᱼᱟᱭ᱾ ᱡᱟᱹᱥᱛᱤ ᱟᱨ ᱵᱟᱠᱚ ᱫᱚ ᱵᱟᱝᱟ, ᱵᱟᱠᱚ ᱡᱚᱢᱟ ᱠᱚ ᱢᱟᱢᱟ᱾ ᱱᱮ᱾ ᱱᱚᱣᱟ ᱪᱟᱢᱚᱪ ᱜᱮ ᱪᱟᱴᱚᱜ ᱢᱮ᱾ ᱴᱮᱥᱴᱤ? ᱪᱮᱫ ᱦᱚᱸ ᱵᱟᱭ ᱧᱟᱢ ᱞᱮᱭᱟ᱾ ᱦᱳᱭ᱾ ᱮᱢᱟᱭᱟᱢ ᱛᱚ? ᱫᱮ, ᱮᱢᱟᱹᱧ ᱠᱟᱱᱟ ᱫᱚ ᱵᱮᱥ ᱞᱮᱠᱟ᱾ ᱚᱱᱟ, ᱚᱱᱟ᱾ ᱦᱟᱯᱮ᱾ ᱱᱮ᱾ ᱟᱢ ᱡᱚᱢ ᱪᱟᱵᱟᱭ ᱢᱮ᱾ ᱱᱩᱭ ᱠᱷᱟᱹᱛᱤᱨ ᱛᱮ ᱞᱚᱜᱚᱱ ᱞᱚᱜᱚᱱ ᱡᱚᱢ ᱦᱩᱭᱩᱜ ᱛᱤᱧᱟ᱾ ᱠᱟᱹᱴᱤᱡ ᱟᱨᱟᱢ ᱥᱮ ᱠᱟᱹᱴᱤᱡ ᱥᱟᱫ ᱦᱟᱛᱮ ᱠᱟᱛᱮ ᱡᱚᱢᱟᱹᱧ᱾ ᱦᱟᱱᱟ ᱫᱷᱟᱨᱮ ᱪᱟᱞᱟᱜ ᱢᱮ᱾ ᱦᱳᱭ, ᱪᱟᱞᱟᱜ ᱠᱟᱹᱱᱟᱹᱧ, ᱦᱮᱸ, ᱟᱹᱵᱤᱱ ᱠᱷᱮᱞ ᱵᱤᱱ᱾ ᱪᱮᱫ ᱪᱤᱠᱟᱹᱭᱮᱫᱼᱟ ᱵᱤᱱ ᱟᱹᱵᱤᱱ ᱫᱚ? ᱦᱮᱸ? ᱵᱤᱴᱤ, ᱵᱤᱴᱤ ᱧᱮᱞᱮ ᱠᱟᱱ ᱫᱩᱧ᱾ ᱵᱤᱴᱤ ᱧᱮᱞᱮ ᱠᱟᱱᱟᱢ? ᱢᱟᱢᱟ, ᱯᱟᱯᱟ ᱫᱚ ᱪᱤᱠᱟᱹᱭᱮᱫᱼᱟᱭ? ᱦᱮᱸ ᱢᱟᱢᱟ, ᱯᱟᱯᱟ ᱪᱤᱠᱟᱹᱭᱮᱫᱼᱟᱭ? ᱯᱟᱯᱟ ᱫᱚ ᱚᱠᱟᱭᱮᱱᱟᱭ? ᱠᱷᱮᱞᱳ ᱠᱟᱱᱟᱭ᱾ ᱵᱟ ᱢᱟᱢᱟ, ᱠᱷᱮᱞᱳ ᱤᱧ ᱫᱚ᱾ ᱠᱷᱮᱞᱳ ᱥᱮ ᱢᱮᱞᱳ? ᱱᱚᱰᱮ ᱢᱳᱵᱟᱭᱤᱞ ᱪᱟᱹᱞᱩ ᱟᱠᱟᱫ ᱛᱮ ᱱᱩᱭ ᱫᱚ ᱠᱷᱮᱞᱟ ᱧᱮᱞᱮᱜᱼᱟᱭ ᱟᱨ ᱩᱱᱤ ᱫᱚ ᱮᱠᱞᱟ ᱜᱮ ᱠᱷᱮᱞ ᱦᱚᱪᱚᱭᱮ ᱠᱟᱱᱟᱭ᱾ ᱦᱮᱸ ᱪᱮᱫ? ᱮᱠᱞᱟ? ᱟᱫᱚ ᱮᱠᱞᱟ ᱮᱠᱞᱟ ᱠᱷᱮᱞᱮᱜᱼᱟᱭ᱾ ᱱᱟ ᱢᱟᱢᱟ, ᱮᱠᱞᱟ ᱮᱠᱞᱟ ᱠᱷᱮᱞᱮᱜ ᱟᱢ? ᱱᱟ, ᱱᱟ, ᱵᱟᱝ᱾ ᱮᱠᱫᱚᱢ ᱵᱚᱫᱢᱟᱥ ᱢᱟᱱᱮ ᱦᱚᱸ᱾ ᱪᱮᱫ ᱠᱷᱮᱞᱟ ᱪᱟᱹᱞᱩᱜ ᱠᱟᱱᱟ ᱥᱮ ᱱᱤᱛᱚᱜ? ᱦᱳᱭ᱾ ᱠᱨᱤᱠᱮᱴ? ᱩᱱᱤ ᱢᱳᱵᱟᱭᱤᱞ ᱵᱟᱝ ᱮᱢᱟᱭ ᱠᱟᱱ ᱫᱚ, ᱚᱱᱟ ᱠᱷᱟᱹᱛᱤᱨ ᱪᱮᱛᱟᱱ ᱨᱮ ᱫᱚᱦᱚ ᱠᱟᱹᱧ᱾ ᱥᱩᱨ ᱨᱮ ᱥᱟᱵᱮᱫ ᱠᱷᱟᱱ ᱫᱚ ᱩᱱᱤ ᱠᱚᱭᱚᱜ ᱪᱷᱩᱴ ᱩᱠᱩ ᱠᱚᱛᱮ᱾ ᱟᱨ ᱡᱚᱛᱚ ᱵᱮᱰ ᱠᱚ ᱨᱮᱰᱤ ᱦᱩᱭ ᱪᱟᱵᱟ ᱟᱠᱟᱱᱟ᱾ ᱦᱮᱸ, ᱵᱮᱰ ᱫᱚ ᱨᱮᱰᱤ᱾ ᱱᱤᱛᱚᱜ ᱡᱚᱢ ᱠᱟᱛᱮ ᱡᱟᱹᱯᱤᱫ ᱱᱟ? ᱮᱠᱫᱚᱢ᱾ ᱛᱚ ᱨᱩᱴᱤ ᱵᱮᱱᱟᱣ ᱦᱩᱭ ᱠᱟᱱᱟ, ᱛᱤᱨᱮ ᱡᱚᱢᱟᱢ? ᱦᱳᱭ, ᱟᱨ 5-10 ᱢᱤᱱᱤᱴ ᱨᱮ ᱡᱚᱢ᱾ ᱡᱚᱢᱟᱢ ᱛᱚ? ᱦᱮᱸ᱾ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟ ᱱᱟᱦᱟᱜ, ᱨᱩᱴᱤ ᱟᱨ ᱥᱟᱶᱛᱮ ᱚᱱᱟ ᱦᱮᱱᱟᱝᱟᱜ ᱜᱮ ᱦᱟᱹᱠᱩ ᱩᱛᱩ ᱟᱨ ᱥᱟᱶᱛᱮ ᱱᱚᱣᱟ ᱞᱟᱹᱰᱩ ᱧᱮᱞ ᱠᱟᱛᱮ ᱵᱤᱴᱤᱭᱟᱜ ᱚᱵᱚᱥᱛᱟ᱾ ᱡᱚᱢᱟᱢ? ᱦᱮᱸ? ᱦᱚᱲ ᱥᱟᱢᱟᱝ ᱨᱮᱫᱚ ᱵᱟᱭ ᱞᱟᱸᱫᱟ, ᱢᱟᱱᱮ ᱵᱟᱭ ᱨᱟᱜᱮᱜᱼᱟᱭ᱾ ᱢᱟᱱᱮ ᱞᱟᱹᱰᱩ ᱴᱷᱮᱱ ᱩᱱᱤᱭᱟᱜ ᱱᱚᱡᱚᱨ, ᱡᱚᱢ ᱥᱟᱱᱟᱭᱮ ᱠᱟᱱᱟ᱾ ᱵᱩᱡᱷᱟᱹᱣ ᱧᱟᱢᱮᱜᱼᱟᱭ᱾ ᱞᱟᱹᱰᱩ ᱡᱚᱢ ᱥᱟᱱᱟᱭᱮᱫ ᱢᱮᱭᱟ? ᱵᱟᱠᱚ ᱮᱢᱟᱢ ᱠᱟᱱᱟ ᱠᱚ? ᱯᱟᱯᱟ ᱵᱟᱭ ᱮᱢᱟᱢ ᱠᱟᱱᱟᱭ? ᱫᱟᱹᱲ ᱠᱮᱜᱼᱟᱭ, ᱧᱮᱞ ᱢᱮ᱾ ᱩᱠᱩᱭᱮᱱᱟᱭ, ᱠᱮᱢᱮᱨᱟ ᱥᱟᱢᱟᱝ ᱨᱮᱫᱚ ᱩᱠᱩ ᱠᱟᱱᱟᱭ᱾ ᱟᱫᱚ ᱵᱟᱭ ᱡᱟᱹᱲᱤᱜᱼᱟ, ᱧᱮᱞ ᱢᱮ, ᱠᱮᱢᱮᱨᱟ ᱥᱟᱢᱟᱝ ᱨᱮᱫᱚ ᱵᱟᱭ ᱡᱟᱹᱲᱤᱜᱼᱟ᱾ ᱦᱟᱱᱮ, ᱦᱟᱱᱮ, ᱪᱮᱫ ᱦᱚᱸ ᱵᱟᱭ ᱵᱟᱰᱟᱭᱟ, ᱵᱷᱳᱞᱟ ᱵᱷᱟᱞᱟ ᱜᱤᱫᱽᱨᱟᱹ᱾ ᱦᱮᱸ, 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 ᱦᱮᱸ᱾ ᱛᱚ ᱪᱚᱞᱚ, ᱵᱤᱴᱤ ᱫᱚ ᱡᱚᱢ ᱦᱩᱭ ᱠᱟᱭ ᱱᱟᱦᱟᱜ, ᱟᱢ ᱦᱚᱸ ᱡᱚᱢ ᱠᱟᱛᱮ ᱡᱟᱹᱯᱤᱫ ᱢᱮ, ᱤᱧ ᱫᱚ ᱟᱨ ᱠᱟᱹᱴᱤᱡ ᱯᱚᱨᱮ ᱡᱚᱢᱟᱹᱧ᱾ ᱮᱱᱟᱝ ᱛᱤᱠᱤᱱ ᱨᱮ ᱮᱛᱚ ᱡᱚᱢ ᱟᱠᱟᱫᱟᱹᱧ, ᱢᱟᱱᱮ ᱦᱮᱵᱤ ᱠᱟᱱᱟ, ᱟᱨ ᱠᱟᱹᱴᱤᱡ ᱞᱮᱴ ᱠᱟᱛᱮ ᱡᱚᱢ᱾ ᱠᱤᱱᱛᱩ ᱴᱟᱭᱤᱢ ᱦᱩᱭ ᱤᱫᱤᱱᱟ, ᱤᱧ ᱫᱚ ᱟᱫᱚ ᱵᱟᱝ ᱫᱟᱲᱮᱭᱟᱜᱼᱟ᱾ ᱩᱱᱤ ᱢᱟ ᱞᱚᱜᱚᱱ ᱜᱮ ᱡᱟᱹᱯᱤᱫᱟᱭ, ᱟᱨ ᱤᱧ ᱢᱟ ᱛᱤᱠᱤᱱ ᱨᱮ ᱛᱟᱣ ᱠᱟᱹᱴᱤᱡ ᱪᱩᱞᱩᱝ ᱡᱟᱹᱯᱤᱫ ᱞᱮᱧ, ᱱᱤᱛᱚᱜ ᱡᱟᱹᱯᱤᱫ ᱵᱟᱝ ᱦᱤᱡᱩᱜᱼᱟ᱾ ᱪᱚᱞᱚ᱾ ᱤᱧ ᱫᱚ ᱴᱟᱭᱤᱢ ᱢᱟᱱᱮ ᱴᱟᱭᱤᱢ᱾ ᱴᱟᱴᱟ᱾ ᱛᱚ ᱦᱳᱭ, ᱱᱚᱝᱠᱟ ᱜᱮ ᱦᱩᱰᱤᱧ ᱥᱟ ᱵᱞᱚᱜ ᱛᱟᱦᱮᱸ ᱞᱮᱱᱟ᱾ ᱡᱚᱢᱟᱜ ᱧᱩᱣᱟᱜ ᱱᱚᱝᱠᱟ ᱜᱮ ᱪᱟᱹᱞᱩ ᱠᱟᱱᱟ, ᱚᱠᱟ ᱥᱮᱱ ᱦᱚᱸ ᱵᱟᱹᱞᱤᱧ ᱪᱟᱞᱟᱜ ᱠᱟᱱᱟ᱾ ᱤᱥ, ᱤᱥ᱾ ᱧᱮᱞ ᱠᱮᱫᱟ ᱯᱮ ᱛᱚ ᱠᱮᱢᱨᱟ ᱥᱟᱢᱟᱝ ᱨᱮ ᱪᱮᱫᱠᱟ? ᱡᱮᱢᱛᱤ ᱨᱟᱜᱮᱫ ᱛᱟᱦᱮᱱᱮ, ᱠᱮᱢᱨᱟ ᱫᱮᱠᱷᱟ ᱞᱮᱠᱷᱟᱱ ᱫᱚ ᱞᱟᱡᱟᱣ ᱜᱚᱫ ᱮᱱᱟᱭ᱾ ᱱᱩᱭ ᱯᱩᱨᱟᱹ ᱢᱟᱱᱮ ᱡᱮᱢᱛᱤ ᱵᱩᱡᱷᱟᱹᱜ ᱠᱟᱱᱟ ᱥᱮᱬᱟ ᱜᱤᱫᱽᱨᱟᱹ ᱞᱮᱠᱟ᱾ ᱦᱳᱭ᱾ ᱟᱹᱞᱤᱧ ᱵᱷᱟᱹᱵᱤ ᱠᱟᱱᱟ ᱦᱩᱰᱤᱧ, ᱠᱤᱱᱛᱩ ᱯᱩᱨᱟᱹ ᱡᱷᱚᱛᱚ ᱵᱩᱡᱷᱟᱹᱣ ᱧᱟᱢᱮᱜᱼᱟᱭ᱾ ᱛᱚ ᱦᱳᱭ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱥᱟᱭ ᱤᱧ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱢᱟᱢᱟ, ᱴᱟᱴᱟ ᱜᱚᱫ ᱠᱟᱜ ᱠᱚᱢᱮ᱾ ᱴᱟᱴᱟ᱾ ᱯᱟᱯᱯᱤ, ᱯᱟᱯᱯᱤ, ᱢᱟᱢᱟ, ᱯᱟᱯᱯᱤ᱾ ᱴᱷᱤᱠ ᱜᱮᱭᱟ, ᱪᱚᱞᱚ᱾